19 ᱡᱩᱞᱟᱭ 2024 ᱨᱮ ᱱᱚᱣᱟ ᱨᱟᱡᱽ ᱨᱮᱱ ᱥᱤᱨᱟᱹ ᱢᱚᱱᱛᱨᱤ ᱟᱡ ᱨᱮᱱ ᱚᱲᱟᱜ ᱦᱚᱲ ᱛᱟᱹᱠᱤᱱ ᱟᱹᱠᱤᱱᱟᱜ ᱱᱤᱡᱤ ᱯᱨᱳᱜᱨᱟᱢ ᱨᱮᱠᱤᱱ ᱦᱮᱡ ᱞᱮᱱᱟ ᱟᱨ ᱵᱚᱸᱜᱟ ᱵᱩᱨᱩ ᱴᱷᱮᱱ ᱠᱤᱱ ᱜᱚᱰ ᱡᱚᱦᱟᱨ ᱞᱮᱫᱼᱟ᱾ ᱞᱟᱦᱟᱨᱮ ᱢᱟᱱᱚᱛ ᱯᱩᱨᱟᱹᱣᱱᱟ, ᱵᱚᱸᱜᱟ ᱵᱩᱨᱩ ᱦᱩᱭ᱾ ᱡᱟᱦᱟᱸᱭ ᱧᱮᱧᱮᱞ ᱦᱚᱲ ᱟᱞᱮ ᱞᱮ ᱛᱟᱦᱮᱸ ᱠᱟᱱᱟ, ᱟᱞᱮ ᱠᱚ ᱪᱮᱛᱟᱱ ᱨᱮ FIR ᱦᱩᱭᱱᱟ᱾ ᱟᱫᱚ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱟᱵᱚᱣᱟᱜ ᱨᱤᱛᱤ ᱨᱮᱣᱟᱡᱽ ᱞᱮᱠᱟᱛᱮ ᱵᱚᱸᱜᱟ ᱵᱩᱨᱩ ᱦᱩᱭᱩᱜ ᱟᱨ ᱟᱵᱚ ᱪᱮᱛᱟᱱ ᱨᱮ FIR ᱦᱩᱭᱩᱜ, ᱦᱮᱸ, ᱱᱚᱣᱟ ᱫᱚ ᱟᱹᱰᱤ ᱵᱩᱨᱩ ᱨᱮ ᱡᱚ ᱥᱤᱨᱟᱹ ᱢᱚᱱᱛᱨᱤ ᱨᱮᱱ ᱫᱷᱚᱨᱚᱢ ᱯᱚᱛᱱᱤ ᱚᱠᱟ ᱠᱤᱱ ᱟᱸᱜᱚᱪ ᱞᱮᱫᱟ, ᱚᱱᱟ ᱟᱸᱜᱚᱪ ᱯᱩᱨᱟᱹᱣᱮᱱ ᱛᱟᱹᱠᱤᱱ ᱛᱮ ᱱᱚᱰᱮ ᱩᱱᱠᱤᱱ ᱯᱩᱡᱟᱹ ᱯᱟᱴ ᱞᱟᱹᱜᱤᱫ ᱢᱮᱨᱚᱢ ᱠᱤᱱ ᱤᱫᱤ ᱞᱮᱫ ᱠᱚᱣᱟ᱾ ᱢᱮᱨᱚᱢ ᱟᱹᱛᱤᱧ ᱵᱟᱲᱟ ᱠᱟᱛᱮ ᱚᱸᱰᱮ ᱞᱟᱹᱭ ᱫᱟᱠᱚ ᱯᱩᱡᱟᱹ ᱵᱟᱝ ᱦᱩᱭ ᱞᱮᱱᱟ᱾ ᱦᱟᱯᱲᱟᱢ ᱠᱚ ᱩᱱᱟᱹᱜ ᱢᱮᱦᱱᱚᱛ ᱠᱟᱛᱮ ᱩᱱᱟᱹᱜ ᱠᱚ ᱯᱨᱤᱵᱷᱤ ᱠᱟᱣᱩᱱᱥᱤᱞ ᱞᱚᱱᱰᱚᱱ ᱠᱷᱚᱱ ᱠᱚ ᱡᱤᱛᱟᱹᱣ ᱦᱮᱡ ᱮᱱᱟ, ᱟᱨ ᱱᱤᱛ ᱚᱱᱟ ᱨᱮᱱᱟᱜ ᱵᱟᱵᱚᱱ ᱫᱟᱲᱮᱭᱟᱜ ᱠᱟᱱᱟ᱾ ᱱᱤᱛ ᱢᱟ ᱟᱵᱚᱨᱮᱱ ᱥᱚᱨᱠᱟᱨ, ᱟᱵᱚᱣᱟᱜ ᱱᱤᱛᱚᱜ ᱵᱚᱱ ᱥᱩᱠᱷᱤ ᱥᱚᱢᱯᱚᱱᱱᱚ ᱵᱚᱱ, ᱯᱟᱹᱦᱤᱞ ᱢᱟ ᱵᱷᱟᱜᱽᱣᱟ ᱛᱮᱜᱮ ᱦᱚᱲ ᱠᱚ ᱛᱟᱦᱮᱸ ᱠᱟᱱᱟ, ᱤᱱᱟᱹᱜ ᱠᱚ ᱫᱟᱲᱮᱭᱟᱫᱟ᱾ ᱟᱨ ᱱᱤᱛ ᱢᱟ ᱮᱠ ᱥᱮ ᱦᱚᱲ ᱠᱤᱥᱟᱹᱬ ᱮᱱᱟ ᱠᱚ, ᱵᱨᱟᱱᱰᱮᱰ ᱵᱨᱟᱱᱰᱮᱰ ᱦᱚᱲ ᱠᱚ ᱵᱮᱱᱟᱣ ᱮᱱ ᱛᱟᱵᱚᱱᱟ, ᱯᱚᱭᱥᱟ ᱠᱟᱹᱣᱰᱤ ᱣᱟᱞᱟ ᱦᱚᱲ ᱠᱚ ᱵᱮᱱᱟᱣ ᱮᱱ ᱛᱟᱵᱚᱱᱟ, ᱱᱚᱠᱨᱤ ᱪᱟᱹᱠᱨᱤ ᱥᱮ ᱟᱪᱪᱷᱟ ᱟᱪᱪᱷᱟ ᱡᱟᱭᱜᱟ ᱨᱮ ᱦᱮᱱᱟᱜ ᱠᱚ ᱛᱟᱵᱚᱱᱟ ᱦᱚᱲ᱾ ᱟᱵᱚᱣᱟᱜ ᱢᱟᱨᱟᱝ ᱵᱩᱨᱩ ᱨᱮᱱᱟᱜ ᱡᱚ ᱦᱟᱞᱚᱛ ᱢᱮᱱᱟᱜᱼᱟ, ᱡᱩᱜᱽ ᱡᱟᱦᱮᱨ ᱛᱷᱟᱱ ᱥᱛᱷᱤᱛᱤ ᱨᱮᱱᱟᱜ ᱱᱤᱛᱚᱜ ᱵᱚᱨᱛᱚᱢᱟᱱ ᱨᱮ ᱟᱭᱢᱟ ᱜᱟᱱ ᱮᱴᱠᱮᱴᱚᱬᱮ ᱢᱮᱱᱟᱜ ᱟᱠᱟᱫᱟ᱾ ᱪᱮᱫᱟᱜ ᱡᱮ ᱥᱮᱫᱟᱭ ᱦᱟᱯᱲᱟᱢ ᱠᱚ ᱪᱮᱫ ᱞᱮᱠᱟ ᱠᱚ ᱵᱚᱸᱜᱟ ᱵᱩᱨᱩ ᱟᱹᱜᱩᱭᱮᱫ ᱠᱟᱱ ᱛᱟᱦᱮᱸ ᱠᱟᱱᱟ, ᱚᱱᱠᱟ ᱟᱡᱟᱫᱤ ᱵᱟᱝ ᱧᱮᱞ ᱧᱟᱢᱚᱜ ᱠᱟᱱᱟ ᱱᱤᱛᱚᱜ᱾ ᱱᱚᱣᱟ ᱨᱮ ᱯᱨᱚᱥᱟᱥᱚᱱ ᱠᱚᱣᱟᱜ ᱦᱚᱸ ᱤᱱᱵᱷᱚᱞᱵᱷᱢᱮᱱᱴ ᱢᱮᱱᱟᱜᱼᱟ᱾ ᱧᱮᱞᱟᱵᱚᱱ, 19 ᱡᱩᱞᱟᱭ 2024 ᱨᱮ ᱱᱚᱣᱟ ᱨᱟᱡᱽ ᱨᱮᱱ ᱥᱤᱨᱟᱹ ᱢᱚᱱᱛᱨᱤ ᱟᱡ ᱨᱮᱱ ᱚᱲᱟᱜ ᱦᱚᱲ ᱛᱟᱹᱠᱤᱱ ᱟᱹᱠᱤᱱᱟᱜ ᱱᱤᱡᱤ ᱯᱨᱳᱜᱨᱟᱢ ᱨᱮᱠᱤᱱ ᱦᱮᱡ ᱞᱮᱱᱟ ᱟᱨ ᱵᱚᱸᱜᱟ ᱵᱩᱨᱩ ᱴᱷᱮᱱ ᱠᱤᱱ ᱜᱚᱰ ᱡᱚᱦᱟᱨ ᱞᱮᱫᱼᱟ᱾ ᱞᱟᱦᱟᱨᱮ ᱢᱟᱱᱚᱛ ᱯᱩᱨᱟᱹᱣᱱᱟ, ᱵᱚᱸᱜᱟ ᱵᱩᱨᱩ ᱦᱩᱭᱱᱟ, ᱤᱱᱟᱹ ᱠᱟᱛᱮ ᱵᱟᱫ ᱡᱟᱦᱟᱸᱭ ᱧᱮᱧᱮᱞ ᱦᱚᱲ ᱟᱞᱮ ᱞᱮ ᱛᱟᱦᱮᱸ ᱠᱟᱱᱟ, ᱟᱞᱮ ᱠᱚ ᱪᱮᱛᱟᱱ ᱨᱮ FIR ᱦᱩᱭᱱᱟ᱾ ᱟᱫᱚ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱟᱵᱚᱣᱟᱜ ᱨᱤᱛᱤ ᱨᱮᱣᱟᱡᱽ ᱞᱮᱠᱟᱛᱮ ᱵᱚᱸᱜᱟ ᱵᱩᱨᱩ ᱦᱩᱭᱩᱜ ᱟᱨ ᱟᱵᱚ ᱪᱮᱛᱟᱱ ᱨᱮ FIR ᱦᱩᱭᱩᱜ, ᱦᱮᱸ, ᱱᱚᱣᱟ ᱫᱚ ᱟᱹᱰᱤ ᱪᱤᱱᱛᱟ ᱨᱮᱱᱟᱜ ᱵᱤᱥᱚᱭ ᱠᱟᱱᱟ᱾ ᱥᱚᱸᱜᱮ ᱥᱚᱸᱜᱮ ᱛᱤᱧ ᱢᱮᱱᱟᱹᱧ, ᱟᱵᱚ ᱵᱟᱲᱟᱭ ᱜᱮᱭᱟᱵᱚᱱ, ᱥᱮᱫᱟᱭ ᱦᱟᱯᱲᱟᱢ ᱠᱷᱚᱱ ᱜᱮ ᱟᱵᱚ ᱵᱚᱸᱜᱟ ᱵᱩᱨᱩ ᱨᱮ ᱥᱤᱢ, ᱢᱮᱨᱚᱢ, ᱥᱩᱠᱨᱤ ᱛᱮᱵᱚᱱ ᱵᱚᱸᱜᱟ ᱵᱩᱨᱩᱭᱮᱫᱼᱟ᱾ ᱟᱨ ᱡᱟᱦᱟᱸ ᱨᱮᱵᱚᱱ ᱠᱷᱚᱸᱰ ᱵᱚᱱ ᱵᱮᱱᱟᱣᱟ, ᱚᱸᱰᱮ ᱪᱩᱨᱩᱡ ᱪᱟᱣᱞᱮ ᱥᱮ ᱟᱫᱽᱣᱟ ᱪᱟᱣᱞᱮ ᱵᱚᱱ ᱟᱹᱛᱤᱧ ᱦᱚᱪᱚ ᱠᱚᱣᱟ, ᱡᱟᱦᱟᱸ ᱱᱟᱭᱠᱮ ᱦᱚᱛᱮ ᱛᱮ, ᱚᱸᱰᱮ ᱜᱮᱵᱚᱱ ᱵᱚᱸᱜᱟ ᱠᱚᱣᱟ᱾ ᱟᱫᱚ ᱮᱱ ᱦᱤᱞᱳᱜ ᱵᱚᱱ ᱧᱮᱞᱟ ᱡᱮ 10 ᱜᱚᱴᱮᱡ ᱢᱮᱨᱚᱢ ᱠᱚ ᱥᱮᱱ ᱟᱠᱟᱱ ᱛᱟᱦᱮᱸ ᱠᱟᱱᱟ, ᱟᱨ ᱢᱩᱠᱷᱭᱚᱢᱚᱱᱛᱨᱤ, ᱛᱤᱱᱟᱹᱜ ᱜᱮ ᱥᱟᱯᱳᱨᱴᱟᱨ ᱠᱚ ᱞᱟᱹᱭ ᱠᱟᱛᱮ ᱡᱮᱞᱟ ᱯᱨᱚᱥᱟᱥᱚᱱ ᱠᱚ ᱥᱟᱢᱟᱝ ᱨᱮ ᱟᱹᱛᱤᱧ ᱦᱩᱭᱱᱟ, ᱟᱨ ᱢᱤᱫᱴᱮᱱ ᱢᱮᱨᱚᱢ ᱵᱚᱸᱜᱟ ᱦᱩᱭᱮᱱ ᱛᱮ ᱟᱞᱮ ᱪᱮᱛᱟᱱ ᱨᱮᱫᱚ FIR ᱦᱩᱭᱱᱟ᱾ ᱵᱟᱹᱠᱤ ᱱᱚ ᱜᱚᱴᱮᱡ ᱢᱮᱨᱚᱢ ᱫᱚᱠᱚ ᱤᱫᱤ ᱠᱮᱫ ᱠᱚᱣᱟ᱾ ᱭᱟᱱᱮ ᱠᱩᱞ ᱢᱤᱞᱟᱹᱣ ᱠᱟᱛᱮ ᱟᱵᱚᱣᱟᱜ ᱫᱷᱚᱨᱚᱢ ᱫᱚ ᱯᱩᱨᱟᱹ ᱱᱚᱣᱟ ᱰᱤᱡᱤᱴᱟᱞ ᱤᱱᱰᱤᱭᱟ ᱨᱮ ᱡᱚᱛᱚ ᱚᱱᱞᱟᱭᱤᱱ ᱠᱚ ᱫᱚᱨᱥᱚᱱᱮᱫ ᱠᱟᱱᱟ, ᱚᱱᱞᱟᱭᱤᱱ ᱠᱚ ᱵᱚᱸᱜᱟ ᱵᱩᱨᱩᱭᱮᱫ ᱠᱟᱱᱟ᱾ ᱪᱮᱫ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ, ᱫᱤᱥᱚᱢ ᱢᱟᱹᱡᱷᱤ ᱛᱷᱟᱱ ᱨᱮ ᱵᱚᱸᱜᱟ ᱵᱩᱨᱩ ᱫᱚ ᱜᱟᱞᱟᱛ ᱜᱮᱭᱟ ᱥᱮ ᱪᱮᱫ? ᱟᱫᱚ ᱚᱱᱟ ᱠᱷᱟᱹᱛᱤᱨ ᱛᱮ ᱟᱞᱮ ᱯᱩᱨᱟᱹ ᱥᱟᱱᱛᱷᱟᱞ ᱥᱚᱢᱩᱫᱟᱭ ᱥᱮᱫ ᱠᱷᱚᱱ ᱞᱮ ᱢᱮᱱᱮᱫ ᱠᱟᱱᱟ, ᱱᱤᱭᱟᱹ ᱫᱚᱢ ᱱᱚᱣᱟ ᱨᱟᱡᱽ ᱨᱮ ᱟᱵᱚᱨᱮᱱ 28 ᱜᱚᱴᱮᱡ ᱨᱤᱡᱟᱨᱵᱷᱮᱥᱚᱱ ᱥᱤᱴ ᱠᱷᱚᱱ ᱡᱤᱛᱟᱹᱣ ᱠᱟᱛᱮ ᱠᱚ ᱪᱟᱞᱟᱣ ᱟᱠᱟᱱ ᱮᱢᱮᱞᱮ, ᱯᱟᱸᱪᱴᱤ ᱮᱢᱯᱤ ᱟᱨ ᱡᱮᱱᱟᱨᱮᱞ ᱥᱤᱴ ᱠᱷᱚᱱ ᱵᱟᱨᱭᱟ ᱠᱤᱱ ᱡᱤᱛᱟᱹᱣ ᱟᱠᱟᱱᱟ, ᱜᱟᱸᱰᱮ ᱟᱨ ᱨᱟᱡᱽᱫᱷᱟᱱᱣᱟᱨ ᱠᱷᱚᱱ᱾ ᱱᱩᱠᱩ ᱠᱚᱴᱷᱮᱱᱤᱧ ᱢᱮᱱᱟᱹᱧ, ᱨᱟᱡᱽᱱᱤᱛᱤᱠ ᱯᱟᱨᱴᱤ ᱵᱟᱹᱜᱤ ᱠᱟᱛᱮ, ᱫᱚᱞ ᱠᱷᱚᱱ ᱩᱯᱚᱨ ᱨᱟᱠᱟᱵ ᱠᱟᱛᱮ ᱛᱤᱦᱤᱧ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱛᱷᱟᱱ ᱞᱮᱠᱟᱱᱟᱜ ᱤᱱᱟᱹᱜ ᱥᱚᱱᱚᱛ ᱡᱟᱭᱜᱟ ᱯᱩᱨᱟᱹ ᱣᱟᱨᱞᱰ ᱨᱮ ᱢᱤᱫᱴᱮᱡ ᱜᱮᱭᱟ, ᱢᱟᱨᱟᱝ ᱵᱩᱨᱩ ᱟᱨ ᱡᱩᱜᱽ ᱡᱟᱦᱮᱨ ᱛᱷᱟᱱ᱾ ᱱᱚᱣᱟ ᱨᱮ ᱞᱟᱹᱜᱤᱫ ᱵᱤᱥᱮᱥ ᱪᱟᱨᱪᱟ ᱦᱩᱭᱩᱜ ᱢᱟ ᱟᱨ ᱢᱤᱫᱴᱮᱱ ᱟᱵᱚ ᱞᱟᱹᱜᱤᱫ ᱦᱚᱸ ᱢᱤᱫᱴᱮᱱ ᱠᱟᱹᱱᱩᱱ ᱵᱮᱱᱟᱜ ᱢᱟ, ᱡᱮᱢᱚᱱ ᱯᱩᱨᱟᱹ ᱫᱩᱱᱤᱭᱟᱹ ᱨᱮᱱ ᱥᱟᱱᱛᱟᱞ ᱮᱠᱡᱩᱴ ᱠᱟᱛᱮ ᱟᱠᱚᱣᱟᱜ ᱫᱷᱚᱨᱚᱢ ᱠᱚᱨᱚᱢ ᱱᱚᱰᱮ ᱢᱚᱡᱽ ᱛᱮᱠᱚ ᱩᱫᱩᱜ ᱫᱟᱲᱮᱭᱟᱜ ᱟᱨ ᱵᱚᱸᱜᱟ ᱵᱩᱨᱩ ᱴᱷᱮᱱ ᱠᱚ ᱫᱮᱵᱟ ᱥᱮᱵᱟ ᱫᱟᱲᱮᱭᱟᱜ, ᱠᱤᱥᱤ ᱵᱷᱤ ᱯᱨᱚᱠᱟᱨ ᱨᱮᱱᱟᱜ ᱨᱳᱠ ᱴᱳᱠ ᱟᱞᱚ ᱦᱩᱭᱩᱜ ᱢᱟ᱾ ᱟᱫᱚ ᱚᱱᱟᱛᱤᱧ ᱢᱮᱱᱟᱹᱧ, ᱠᱮᱥ ᱟᱠᱟᱱᱟ, ᱱᱚᱣᱟ ᱫᱚ ᱟᱞᱮ ᱟᱹᱰᱤ ᱦᱟᱢᱟᱞ ᱫᱚ ᱵᱟᱞᱮ ᱵᱩᱡᱷᱟᱹᱣ ᱮᱫᱟ᱾ ᱦᱮᱸ, ᱵᱚᱞᱮ ᱪᱮᱫᱟᱜ ᱠᱚ ᱠᱮᱥ ᱠᱮᱫᱟ, ᱱᱚᱣᱟ ᱢᱟᱨᱟᱝ ᱥᱟᱣᱟᱞ ᱫᱚ ᱵᱟᱝ ᱠᱟᱱᱟ᱾ ᱟᱞᱮ ᱫᱚ ᱱᱚᱣᱟ ᱞᱮ ᱢᱮᱱᱮᱫ ᱠᱟᱱᱟ ᱡᱮ ᱟᱵᱚᱣᱟᱜ ᱵᱚᱸᱜᱟ ᱵᱩᱨᱩ ᱨᱮ ᱟᱡᱟᱫᱤ ᱦᱩᱭᱩᱜ ᱢᱟ, ᱩᱠᱩ ᱩᱠᱩ ᱛᱮᱫᱚ ᱵᱟᱝ᱾ ᱡᱮᱢᱚᱱ ᱚᱸᱰᱮ ᱛᱤᱱᱟᱹᱜ ᱜᱮ ᱮᱴᱟᱜ ᱫᱷᱚᱨᱚᱢ ᱠᱚᱨᱮᱱ ᱢᱮᱱᱟᱜ ᱟᱠᱟᱫ ᱠᱚᱣᱟ, ᱩᱱᱠᱩ ᱵᱚᱱ ᱧᱮᱞ ᱠᱚᱣᱟ ᱫᱷᱚᱨᱚᱢ ᱠᱚᱨᱚᱢ ᱪᱚᱞᱛᱤ ᱛᱮ ᱩᱞᱩᱝ ᱜᱮᱠᱚ ᱫᱟᱬᱟ ᱵᱟᱲᱟᱭ ᱠᱟᱱᱟ, ᱟᱵᱚᱱ ᱵᱟᱵᱚᱱ ᱵᱤᱨᱳᱫᱮᱫ ᱠᱟᱱᱟ᱾ ᱟᱫᱚ ᱟᱵᱚᱣᱟᱜ ᱵᱚᱸᱜᱟ ᱵᱩᱨᱩ ᱨᱮ ᱩᱱᱠᱩ ᱪᱮᱫᱟᱜ ᱠᱚ ᱵᱤᱨᱳᱫᱚᱜᱼᱟ? ᱪᱮᱫᱟᱜ ᱠᱚ ᱟᱹᱲᱤᱥᱚᱜ ᱠᱟᱱᱟ? ᱟᱨ ᱩᱱᱠᱩ ᱠᱚ ᱟᱹᱲᱤᱥᱚᱜ ᱠᱟᱱ ᱠᱷᱟᱱ ᱯᱨᱚᱥᱟᱥᱚᱱ ᱴᱷᱮᱱ ᱠᱚ ᱪᱟᱞᱟᱜ ᱠᱟᱱᱟ, ᱟᱨ ᱯᱨᱚᱥᱟᱥᱚᱱ ᱫᱚ ᱟᱵᱚᱣᱟᱜ ᱫᱷᱚᱨᱚᱢ ᱠᱚᱨᱚᱢ ᱵᱟᱠᱚ ᱵᱟᱲᱟᱭᱟ, ᱢᱮᱱᱠᱷᱟᱱ ᱟᱵᱚ ᱛᱟᱞᱟ ᱨᱮᱜᱮ ᱠᱚ ᱠᱮᱥᱮᱫ ᱠᱟᱱᱟ᱾ ᱟᱨ ᱱᱚᱣᱟ ᱨᱤᱧ ᱢᱮᱱᱟᱹᱧ, ᱠᱷᱟᱥ ᱠᱟᱛᱮ ᱱᱚᱣᱟ ᱨᱟᱡᱽ ᱨᱮᱱ ᱥᱤᱨᱟᱹ ᱢᱚᱱᱛᱨᱤ ᱟᱨ ᱱᱩᱭ ᱠᱚᱞᱯᱚᱱᱟ ᱢᱮᱰᱟᱢ ᱜᱟᱸᱰᱮ ᱨᱮᱱ ᱮᱢᱮᱞᱮ, ᱢᱮᱱᱟᱹᱧ, ᱛᱤᱦᱤᱧ ᱟᱵᱮᱱ ᱟᱹᱫᱤᱵᱟᱹᱥᱤ ᱥᱚᱢᱟᱡᱽ ᱨᱮ ᱟᱹᱰᱤ ᱢᱟᱨᱟᱝ ᱯᱚᱨᱤᱪᱪᱷᱟ ᱠᱟᱱᱟ ᱥᱮ ᱟᱹᱰᱤ ᱢᱟᱨᱟᱝ ᱵᱤᱰᱟᱹᱣ ᱠᱟᱱᱟ, ᱡᱮ ᱟᱨ ᱟᱵᱮᱱ ᱴᱷᱮᱱ ᱫᱟᱲᱮ ᱢᱮᱱᱟᱜᱼᱟ, ᱥᱚᱠᱪᱷᱚᱢ ᱢᱮᱱᱟᱜ ᱵᱮᱱᱟ ᱡᱮ ᱟᱵᱚ ᱟᱹᱫᱤᱵᱟᱹᱥᱤᱭᱟᱜ ᱵᱚᱸᱜᱟ ᱵᱩᱨᱩ ᱨᱮ ᱢᱤᱫᱴᱮᱱ ᱠᱟᱹᱱᱩᱱ ᱦᱚᱸ ᱵᱮᱱᱟᱜ ᱢᱟ ᱟᱨ ᱱᱚᱰᱮ ᱪᱟᱨᱪᱟ ᱠᱮ ᱩᱯᱨᱟᱱᱛ ᱢᱤᱫᱴᱮᱱ ᱜᱟᱭᱤᱰᱞᱟᱭᱤᱱ ᱡᱟᱹᱨᱤᱜ ᱢᱟ ᱟᱨ ᱩᱱᱠᱤᱱ ᱠᱤᱱ ᱢᱮᱱ ᱢᱟ ᱡᱮ ᱱᱚᱣᱟ ᱫᱚ ᱟᱞᱮᱭᱟᱜ ᱢᱟᱨᱟᱝ ᱵᱩᱨᱩ ᱠᱟᱱᱟ, ᱱᱚᱰᱮ ᱵᱚᱸᱜᱟ ᱵᱩᱨᱩ ᱦᱩᱭᱩᱜ ᱜᱮᱭᱟ ᱟᱨ ᱱᱚᱣᱟ ᱡᱟᱦᱟᱸ ᱠᱮᱥ ᱦᱩᱭ ᱠᱟᱱᱟ, ᱱᱚᱣᱟ ᱫᱚ ᱜᱟᱞᱟᱛ ᱦᱩᱭ ᱠᱟᱱᱟ᱾ ᱦᱮᱸ, ᱟᱨ ᱡᱟᱦᱟᱸ ᱠᱟᱹᱱᱩᱱ ᱢᱮᱱᱟᱜ ᱟᱠᱟᱫᱟ, ᱟᱜᱟᱨ ᱠᱟᱹᱱᱩᱱ ᱱᱚᱝᱠᱟᱱᱟᱜ ᱟᱵᱚᱣᱟᱜ ᱟᱹᱫᱤᱵᱟᱹᱥᱤ ᱠᱟᱞᱪᱟᱨ ᱠᱷᱚᱱ ᱵᱷᱮᱜᱟᱨ ᱠᱟᱛᱮ ᱠᱚ ᱵᱮᱱᱟᱣ ᱟᱠᱟᱫᱟ, ᱢᱮᱱᱠᱷᱟᱱ ᱟᱨᱦᱚᱸ ᱯᱩᱱᱚᱨ ᱪᱟᱨᱪᱟ ᱠᱟᱛᱮ ᱟᱹᱫᱤᱵᱟᱹᱥᱤ ᱦᱤᱛ ᱨᱮ ᱟᱹᱫᱤᱵᱟᱹᱥᱤ ᱥᱚᱨᱠᱟᱨ ᱡᱮ ᱟᱵᱚᱣᱟᱜ ᱵᱚᱸᱜᱟ ᱵᱩᱨᱩ ᱱᱚᱰᱮ ᱱᱚᱝᱠᱟ ᱜᱮ ᱵᱚᱨᱠᱟᱨᱟᱨ ᱛᱟᱦᱮᱱ ᱢᱟ, ᱟᱵᱚᱣᱟᱜ ᱯᱩᱡᱟᱹ ᱯᱟᱴ ᱨᱮ ᱟᱡᱟᱫᱤ ᱵᱚᱱ ᱧᱟᱢᱟ᱾ ᱟᱨ ᱢᱟᱨᱟᱝ ᱵᱩᱨᱩ ᱡᱩᱜᱽ ᱡᱟᱦᱮᱨ ᱛᱷᱟᱱ ᱥᱮᱫᱟᱭ ᱦᱟᱯᱲᱟᱢ ᱠᱷᱚᱱ ᱪᱮᱫ ᱞᱮᱠᱟ ᱨᱤᱞᱟᱹᱢᱟᱞᱟ ᱛᱟᱦᱮᱸ ᱠᱟᱱᱟ, ᱠᱟᱹᱱᱩᱱ ᱞᱮᱠᱟᱛᱮ ᱵᱨᱤᱴᱤᱥ ᱦᱩᱠᱩᱢᱚᱛ ᱥᱚᱢᱚᱭ ᱨᱮ 1911 ᱨᱮ ᱞᱚᱱᱰᱚᱱ ᱯᱨᱤᱵᱷᱤ ᱠᱟᱣᱩᱱᱥᱤᱞ ᱠᱷᱚᱱ ᱵᱚᱱ ᱡᱤᱛᱟᱹᱣ ᱦᱮᱡ ᱟᱠᱟᱱᱟ, ᱡᱚᱵ ᱤᱝᱨᱮᱡᱽ ᱠᱚ ᱛᱟᱦᱮᱸ ᱠᱟᱱᱟ᱾ ᱱᱤᱛᱚᱜ ᱢᱟ ᱟᱵᱚᱨᱮᱱ ᱱᱚᱣᱟ ᱫᱤᱥᱚᱢ ᱨᱮᱱ ᱯᱟᱹᱦᱤᱞ ᱩᱛᱟᱹᱨᱤᱡ ᱱᱤᱛᱚᱜ ᱡᱟᱦᱟᱸᱭ ᱱᱟᱜᱚᱨᱤᱠ ᱵᱚᱱ ᱢᱮᱛᱟ ᱠᱚ ᱠᱟᱱᱟ, ᱡᱟ ᱯᱨᱚᱛᱷᱚᱢ ᱱᱟᱜᱚᱨᱤᱠ ᱨᱟᱡᱽ ᱨᱮᱱᱮ ᱛᱟᱦᱮᱸ ᱠᱟᱱᱟ ᱜᱚᱵᱷᱚᱨᱱᱚᱨ, ᱩᱱᱤ ᱦᱚᱸ ᱵᱟᱨ ᱫᱚᱢ ᱦᱮᱡ ᱠᱟᱛᱮ ᱱᱚᱰᱮ ᱰᱚᱵᱚᱜ ᱡᱚᱦᱟᱨ ᱟᱠᱟᱫᱟᱭ᱾ ᱦᱮᱢᱚᱱᱛ ᱥᱚᱨᱮᱱ ᱦᱚᱸ ᱠᱷᱩᱫ ᱚᱯᱳᱡᱤᱥᱚᱱ ᱞᱤᱰᱟᱨ ᱮ ᱛᱟᱦᱮᱸ ᱠᱟᱱᱟ, ᱩᱱ ᱨᱮ ᱦᱮᱡ ᱠᱟᱛᱮ ᱵᱚᱸᱜᱟ ᱵᱩᱨᱩ ᱟᱠᱟᱫᱟᱭ᱾ ᱛᱤᱱᱟᱹᱜ ᱜᱮ ᱥᱟᱱᱛᱟᱲ ᱢᱮᱱᱟᱜ ᱠᱚᱣᱟ, ᱢᱟᱱᱚᱛᱟᱱ ᱵᱟᱵᱩᱞᱟᱞ ᱢᱟᱨᱟᱱᱰᱤ ᱦᱚᱸ ᱱᱚᱰᱮ ᱦᱮᱡ ᱠᱟᱛᱮ ᱵᱚᱸᱜᱟ ᱵᱩᱨᱩ ᱤᱫᱤ ᱟᱠᱟᱫᱟᱭ᱾ ᱟᱫᱚ ᱱᱚᱝᱠᱟᱱ ᱱᱟᱜᱟᱢᱤᱭᱟᱹ ᱡᱟᱭᱜᱟ ᱨᱮ ᱟᱠᱚᱣᱟᱜ ᱵᱤᱪᱟᱹᱨ ᱵᱟᱠᱚ ᱥᱚᱫᱚᱨᱟ, ᱱᱚᱣᱟ ᱫᱚ ᱟᱹᱰᱤ ᱪᱤᱱᱛᱟ ᱨᱮᱱᱟᱜ ᱠᱟᱛᱷᱟ ᱠᱟᱱᱟ᱾ ᱚᱱᱟ ᱠᱷᱟᱹᱛᱤᱨ ᱛᱮᱧ ᱢᱮᱱᱟᱹᱧ, ᱯᱚᱠᱥ ᱵᱤᱯᱚᱠᱥ ᱫᱚ ᱵᱟᱝ ᱠᱟᱱᱟ, ᱱᱚᱣᱟ ᱫᱚ ᱟᱹᱫᱤᱵᱟᱹᱥᱤ ᱥᱚᱸᱜᱮ ᱱᱮᱭᱟᱭ ᱨᱮᱱᱟᱜ ᱠᱟᱛᱷᱟ ᱠᱟᱱᱟ᱾ ᱟᱨ ᱯᱟᱹᱦᱤᱞ ᱱᱩᱠᱩ ᱡᱟᱹᱛᱤ ᱧᱩᱛᱩᱢ ᱛᱮᱠᱚ ᱡᱤᱛᱟᱹᱣ ᱪᱟᱞᱟᱣ ᱠᱟᱱᱟ, ᱛᱚᱵᱮ ᱯᱟᱨᱴᱤ ᱥᱤᱢᱵᱚᱞ ᱠᱚ ᱮᱢ ᱠᱟᱜ ᱠᱚᱣᱟ᱾ ᱫᱚᱞᱜᱚᱛ ᱵᱷᱟᱣᱱᱟ ᱠᱷᱚᱱ ᱪᱮᱛᱟᱱ ᱨᱟᱠᱟᱵ ᱠᱟᱛᱮ ᱵᱤᱫᱷᱟᱱ ᱥᱚᱵᱷᱟ ᱨᱮ ᱪᱟᱨᱪᱟ ᱠᱟᱛᱮ ᱟᱵᱚᱣᱟᱜ ᱵᱚᱸᱜᱟ ᱵᱩᱨᱩ ᱡᱟᱦᱟᱸ ᱵᱮᱵᱚᱥᱛᱷᱟ ᱢᱮᱱᱟᱜ ᱟᱠᱟᱫᱟ, ᱠᱟᱥᱴᱚᱢᱟᱨᱤ ᱨᱟᱭᱤᱴ ᱞᱮᱠᱟᱛᱮ ᱵᱚᱸᱜᱟ ᱵᱩᱨᱩ ᱚᱸᱰᱮ ᱠᱚ ᱯᱨᱚᱢᱟᱱᱤᱛ ᱢᱟ, ᱟᱨ ᱟᱵᱚ ᱦᱚᱸ ᱢᱤᱫᱴᱮᱱ ᱯᱩᱡᱟᱹ ᱯᱟᱴ ᱨᱮᱱᱟᱜ ᱢᱤᱫᱴᱮᱱ ᱟᱡᱟᱫᱤ ᱵᱚᱱ ᱧᱟᱢ ᱢᱟ, ᱟᱨ ᱢᱟᱨᱟᱝ ᱵᱩᱨᱩ ᱡᱩᱜᱽ ᱡᱟᱦᱮᱨ ᱟᱭᱳᱣᱟᱜ ᱡᱟᱦᱟᱸ ᱟᱥᱤᱨᱵᱟᱫᱽ ᱢᱮᱱᱟᱜᱼᱟ ᱯᱩᱨᱟᱹ ᱥᱟᱱᱛᱷᱟᱞ ᱥᱚᱢᱩᱫᱟᱭ ᱨᱮ ᱡᱮᱢᱚᱱ ᱵᱚᱱ ᱧᱟᱢ, ᱟᱨ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱹᱨᱤᱪᱟᱹᱞᱤ ᱵᱟᱧᱪᱟᱣ ᱞᱟᱹᱜᱤᱫ ᱟᱨ ᱫᱟᱲᱮ ᱵᱚᱱ ᱧᱟᱢ ᱢᱟ᱾ ᱟᱨ ᱵᱟᱵᱟ ᱛᱤᱞᱠᱟ ᱢᱟᱹᱡᱷᱤ, ᱥᱤᱫᱩ ᱠᱟᱹᱱᱦᱩ, ᱯᱷᱩᱞᱳ ᱡᱷᱟᱱᱳ ᱞᱮᱠᱟᱱ ᱱᱚᱝᱠᱟᱱ ᱵᱤᱨ ᱠᱚ ᱡᱮᱢᱚᱱ ᱟᱨᱦᱚᱸ ᱠᱚ ᱟᱵᱚᱣᱟᱜ ᱥᱚᱢᱟᱡᱽ ᱨᱮᱠᱚ ᱯᱟᱭᱫᱟᱜ ᱢᱟ, ᱡᱮᱢᱚᱱ ᱟᱵᱚᱣᱟᱜ ᱥᱚᱢᱟᱡᱽ ᱡᱟᱦᱟᱸ ᱦᱟᱱᱛᱮ ᱱᱟᱛᱮ ᱥᱩᱜᱩᱡ ᱵᱩᱜᱩᱡ ᱠᱟᱱ, ᱱᱚᱣᱟ ᱟᱨᱦᱚᱸ ᱵᱚᱱ ᱨᱚᱯᱷᱟ ᱨᱩᱣᱟᱹᱲ ᱫᱟᱲᱮᱭᱟᱜ ᱢᱟ᱾ ᱜᱩᱱᱢᱟᱱ ᱡᱚᱦᱟᱨ᱾ ᱛᱮᱦᱮᱧ ᱚᱠᱟ ᱢᱟᱨᱟᱝ ᱵᱩᱨᱩ ᱨᱮ ᱡᱚ ᱥᱤᱨᱟᱹ ᱢᱚᱱᱛᱨᱤ ᱨᱮᱱ ᱫᱷᱚᱨᱚᱢ ᱯᱚᱛᱱᱤ ᱚᱠᱟ ᱠᱤᱱ ᱟᱸᱜᱚᱪ ᱞᱮᱫᱟ, ᱚᱱᱟ ᱟᱸᱜᱚᱪ ᱯᱩᱨᱟᱹᱣᱮᱱ ᱛᱟᱹᱠᱤᱱ ᱛᱮ ᱱᱚᱰᱮ ᱩᱱᱠᱤᱱ ᱯᱩᱡᱟᱹ ᱯᱟᱴ ᱞᱟᱹᱜᱤᱫ ᱢᱮᱨᱚᱢ ᱠᱤᱱ ᱤᱫᱤ ᱞᱮᱫ ᱠᱚᱣᱟ᱾ ᱢᱮᱨᱚᱢ ᱟᱹᱛᱤᱧ ᱵᱟᱲᱟ ᱠᱟᱛᱮ ᱚᱸᱰᱮ ᱞᱟᱹᱭ ᱫᱟᱠᱚ ᱯᱩᱡᱟᱹ ᱵᱟᱝ ᱦᱩᱭ ᱞᱮᱱᱟ᱾ ᱡᱟᱦᱟᱸᱭ ᱦᱚᱲᱮᱢ ᱪᱟᱞᱮᱭᱟ ᱟᱨ ᱚᱱᱟ ᱪᱟᱞ ᱠᱟᱛᱮ ᱟᱨᱦᱚᱸᱢ ᱨᱩᱣᱟᱹᱲᱟ, ᱛᱚ ᱚᱱᱟ ᱢᱚᱛᱞᱚᱵ ᱫᱚ ᱦᱩᱭᱱᱟ ᱟᱢ ᱫᱮᱵᱤ ᱫᱮᱣᱛᱟ ᱫᱚᱢ ᱪᱷᱟᱞ ᱠᱟᱯᱟᱴ ᱠᱮᱫᱟ᱾ ᱠᱤᱭᱩᱸᱠᱤ ᱡᱟᱦᱟᱸ ᱴᱷᱮᱱ ᱮᱢ ᱥᱟᱢᱟᱝ ᱠᱮᱫᱟ, ᱚᱱᱟ ᱫᱚ ᱩᱱᱤ ᱫᱚ ᱚᱸᱰᱮ ᱫᱚ ᱮᱢᱚᱜ ᱫᱚ ᱦᱩᱭᱩᱜ ᱜᱮᱭᱟ᱾ ᱛᱚ ᱱᱚᱣᱟ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱡᱟᱵᱠᱤ ᱱᱤᱛᱚᱜ ᱡᱷᱟᱲᱠᱷᱚᱸᱰ ᱯᱨᱚᱫᱮᱥ ᱨᱮᱱ ᱱᱚᱰᱮ ᱨᱮᱱ ᱨᱟᱡᱟ ᱢᱟᱱ ᱠᱟᱛᱮ ᱪᱟᱞᱟᱜ ᱢᱮ, ᱨᱟᱡᱟ ᱠᱟᱱ ᱜᱮᱭᱟᱭ, ᱟᱨ ᱨᱟᱡᱟ ᱜᱮ ᱱᱚᱰᱮ ᱵᱟᱹᱞᱤ ᱢᱟᱱ ᱞᱮ ᱵᱟᱭ ᱮᱢ ᱫᱟᱲᱮᱭᱟᱫᱟ᱾ ᱩᱱᱟᱹᱜ ᱵᱷᱟᱹᱨᱤ ᱵᱚᱛᱚᱨ ᱱᱚᱰᱮ ᱦᱮᱱᱟᱜ, ᱱᱤᱛᱚᱜ ᱯᱟᱭᱫᱟ ᱟᱠᱟᱱᱟ᱾ ᱵᱟᱹᱞᱤ ᱦᱩᱭ ᱞᱮᱱ ᱠᱷᱟᱡ ᱪᱮᱫ ᱤᱧ ᱯᱟᱹᱨᱛᱤ ᱨᱮ ᱦᱩᱭᱩᱜᱼᱟ? ᱥᱟᱱᱛᱷᱟᱞ ᱠᱟᱱᱟᱢ, ᱟᱹᱰᱤ ᱜᱚᱨᱵ ᱨᱮᱱᱟᱜ ᱠᱟᱛᱷᱟ ᱠᱟᱱᱟ᱾ ᱟᱨ ᱱᱤᱛᱚᱜ ᱡᱷᱟᱲᱠᱷᱚᱸᱰ ᱯᱨᱚᱫᱮᱥ ᱨᱮᱱ ᱢᱟᱨᱟᱝ ᱦᱚᱲ ᱠᱟᱱᱟᱢ, ᱨᱟᱡᱟ ᱠᱟᱱᱟᱢ, ᱟᱨ ᱟᱢ ᱨᱮᱜᱮ ᱥᱟᱱᱟᱢ ᱟᱹᱫᱤᱵᱟᱹᱥᱤ ᱠᱚᱣᱟᱜ, ᱥᱟᱱᱛᱷᱟᱞ ᱠᱚᱣᱟᱜ ᱱᱤᱜᱟ ᱥᱮ ᱯᱩᱨᱟᱹ ᱥᱟᱱᱛᱷᱟᱞ ᱠᱚᱣᱟᱜ ᱥᱮ ᱱᱤᱜᱟ ᱦᱮᱱᱟᱜᱼᱟ᱾ ᱵᱚᱞᱮ ᱟᱜᱟᱨ ᱢᱟᱨᱟᱝ ᱦᱚᱲ ᱡᱟᱦᱟᱸ ᱨᱮ ᱠᱚ ᱠᱟᱹᱴᱤᱡ ᱢᱟᱨᱟᱝ ᱠᱚ ᱪᱮᱠᱟᱭ ᱠᱷᱟᱡ, ᱚᱱᱟ ᱫᱚ ᱟᱹᱰᱤ ᱢᱟᱨᱟᱝ ᱩᱯᱞᱚᱵᱽᱫᱷᱤ ᱦᱩᱭᱩᱜ ᱠᱟᱱᱟ᱾ ᱟᱨ ᱱᱤᱛᱚᱜ ᱚᱱᱟ, ᱱᱤᱛᱚᱜ ᱤᱱᱠᱟᱹᱱᱟᱜ ᱠᱟᱛᱷᱟ ᱦᱩᱭᱮᱱ ᱠᱷᱟᱡ ᱟᱹᱰᱤ ᱛᱟᱠᱞᱤᱯ ᱜᱮ ᱦᱩᱭᱩᱜ ᱠᱟᱱᱟ᱾ ᱯᱩᱨᱟᱹ ᱫᱮᱥ ᱨᱮ ᱵᱷᱟᱭᱨᱟᱞᱚᱜ ᱠᱟᱱᱟ, ᱯᱩᱨᱟᱹ ᱵᱤᱥᱥᱚ ᱨᱮ ᱵᱷᱟᱭᱨᱟᱞᱚᱜ ᱠᱟᱱᱟ, ᱵᱟᱝ ᱚᱸᱰᱮ ᱫᱚ ᱱᱤᱛ ᱫᱚ ᱟᱹᱰᱤ ᱢᱟᱨᱟᱝ ᱵᱤᱵᱟᱫ ᱨᱮᱱᱟᱜ ᱥᱛᱷᱚᱞ ᱵᱮᱱᱟᱣ ᱪᱟᱵᱟᱣᱱᱟ ᱥᱟᱱᱛᱟᱞ ᱠᱚᱣᱟᱜ᱾ ᱱᱚᱣᱟ ᱚᱠᱟ ᱡᱮᱱ ᱥᱚᱢᱟᱡᱽ ᱠᱷᱚᱱ ᱱᱤᱛᱚᱜ ᱵᱚᱛᱚᱨ ᱵᱷᱟᱭ ᱠᱚ ᱯᱟᱭᱫᱟ ᱟᱠᱟᱫᱼᱟ᱾ ᱟᱨ ᱱᱤᱛᱚᱜ ᱫᱚ ᱤᱧ ᱫᱚ ᱱᱚᱣᱟ ᱜᱤᱧ ᱢᱮᱱ ᱮᱫᱟ, ᱧᱮᱞ ᱮᱫᱟ ᱟᱭᱢᱟ ᱡᱟᱭᱜᱟ ᱨᱮᱠᱚ ᱦᱟᱹᱴᱤᱧ ᱪᱟᱵᱟ ᱠᱮᱫ ᱵᱚᱱᱟ᱾ ᱚᱱᱮᱠ ᱯᱟᱨᱴᱤ ᱨᱮ ᱱᱤᱛᱚᱜ ᱟᱵᱚ ᱥᱟᱱᱛᱟᱞ ᱥᱚᱢᱟᱡᱽ ᱨᱮᱱ ᱦᱚᱲ ᱦᱮᱱᱟᱜ ᱠᱚ ᱛᱟᱵᱚᱱᱟ᱾ ᱯᱟᱨᱴᱤ ᱨᱮ ᱛᱟᱦᱮᱱ ᱛᱟᱵᱚᱱ ᱯᱮ, ᱠᱳᱭ ᱟᱯᱚᱛᱛᱤ ᱵᱟᱹᱱᱩᱜᱼᱟ᱾ ᱞᱮᱠᱤᱱ ᱡᱟᱦᱟᱸ ᱟᱵᱚᱣᱟᱜ ᱫᱷᱟᱨᱚᱦᱟᱨ ᱟᱠᱟᱨ, ᱟᱵᱚᱣᱟᱜ ᱫᱷᱟᱨᱢᱤᱠ ᱪᱤᱡᱽ ᱜᱮ ᱥᱟᱢᱟᱜ ᱪᱟᱵᱟ ᱞᱮᱱ ᱠᱷᱟᱡ ᱟᱵᱚ ᱦᱚᱸᱵᱚᱱ ᱪᱟᱵᱟᱜᱼᱟ᱾ ᱚᱱᱟ ᱤᱭᱟᱹᱛᱮ ᱡᱚᱛᱚ ᱦᱟᱨ ᱥᱚᱝᱜᱚᱴᱷᱚᱱ ᱨᱮᱱ, ᱦᱟᱨ ᱨᱟᱡᱽᱱᱤᱛᱤᱠ ᱯᱟᱨᱴᱤ ᱨᱮᱱ ᱡᱚ ᱵᱷᱤ ᱦᱮᱱᱟᱜ ᱠᱚ ᱱᱤᱛᱚᱜ ᱟᱵᱚᱨᱮᱱ ᱱᱮᱛᱟ ᱠᱚ ᱟᱨ ᱥᱚᱢᱟᱡᱽ ᱨᱮᱱ ᱟᱹᱜᱩᱣᱟ ᱠᱚ, ᱩᱱᱠᱩ ᱠᱚ ᱱᱤᱭᱟᱹᱜᱤᱧ ᱱᱮᱦᱚᱨ ᱮᱫᱟ, ᱵᱚᱞᱮ ᱱᱤᱛ ᱫᱚ ᱥᱟᱱᱟᱢ ᱯᱟᱨᱴᱤ ᱨᱮ ᱛᱟᱦᱮᱱ ᱯᱮ, ᱠᱳᱭ ᱟᱯᱚᱛᱛᱤ ᱵᱟᱹᱱᱩᱜᱼᱟ, ᱞᱮᱠᱤᱱ ᱥᱚᱢᱟᱡᱽ ᱨᱮᱱᱟᱜ ᱵᱟᱛ ᱦᱩᱭᱩᱜ ᱠᱟᱱᱟ, ᱱᱚᱣᱟ ᱫᱚ ᱢᱤᱫ ᱢᱟᱧᱪ ᱨᱮ ᱦᱤᱡᱩᱜ ᱦᱩᱭᱩᱜ ᱛᱟᱵᱚᱱᱟ᱾ ᱥᱟᱱᱛᱟᱞ ᱥᱚᱢᱟᱡᱽ ᱨᱮᱱ ᱤᱧ ᱢᱟᱝ ᱮᱫᱟ, ᱱᱤᱛᱚᱜ ᱟᱭᱢᱟ ᱟᱭᱢᱟ ᱡᱟᱭᱜᱟ ᱨᱮ ᱱᱤᱛ ᱵᱚᱱ ᱦᱟᱹᱴᱤᱧ ᱪᱟᱵᱟᱣ ᱠᱟᱱᱟ᱾ ᱚᱱᱟ ᱦᱟᱹᱴᱤᱧ ᱟᱞᱟᱜᱽ ᱤᱠᱟᱹ ᱠᱟᱛᱮ ᱱᱤᱛᱚᱜ ᱢᱟᱨᱟᱝ ᱵᱩᱨᱩ ᱚᱠᱟ ᱞᱮᱠᱟ ᱛᱮᱵᱚᱱ ᱵᱟᱪᱞᱟᱣ ᱠᱚᱣᱟ, ᱫᱮᱵᱤ ᱫᱮᱵᱛᱟ ᱵᱚᱱ ᱵᱟᱪᱞᱟᱣ ᱠᱚᱣᱟ, ᱟᱨ ᱯᱩᱱᱟᱹ ᱚᱠᱟ ᱞᱮᱠᱟᱛᱮ ᱟᱵᱚᱨᱮ ᱚᱸᱰᱮ ᱱᱤᱛᱚᱜ ᱯᱩᱡᱟᱹ ᱯᱟᱴ ᱵᱤᱫᱷᱤ ᱵᱤᱫᱷᱟᱱ ᱛᱮ ᱦᱩᱭᱩᱜ, ᱡᱮᱢᱚᱱ ᱡᱮᱞᱮᱠᱟ ᱥᱚᱦᱨᱟᱭ ᱱᱤᱛᱚᱜ ᱥᱟᱨᱦᱩᱞ ᱦᱤᱡᱩᱜ ᱠᱟᱱᱟ, ᱚᱠᱟ ᱫᱚ ᱵᱟᱦᱟ ᱵᱚᱸᱜᱟ ᱠᱚ ᱢᱮᱛᱟᱜ ᱠᱟᱱᱟ᱾ ᱵᱟᱦᱟ ᱵᱚᱸᱜᱟ ᱫᱚ ᱟᱹᱰᱤ ᱯᱚᱵᱤᱛᱨᱚ ᱵᱚᱸᱜᱟ ᱠᱟᱱ ᱛᱟᱵᱚᱱᱟ᱾ ᱟᱨ ᱚᱱᱟ ᱵᱚᱸᱜᱟ ᱨᱮ ᱟᱵᱚ ᱵᱟᱲᱟᱭ ᱜᱮᱭᱟ ᱯᱮ ᱡᱚᱛᱚ ᱠᱚ, ᱥᱤᱢ ᱦᱚᱯᱚᱱ ᱵᱚᱱ, ᱥᱤᱢ ᱵᱚᱱ ᱯᱩᱡᱟᱹ ᱠᱚᱣᱟ᱾ ᱟᱨ ᱚᱱᱟᱨᱮ ᱯᱩᱡᱟᱹ ᱠᱟᱛᱮ ᱵᱟᱫᱽ ᱨᱮ ᱟᱵᱚ ᱵᱟᱦᱟ ᱵᱚᱱ ᱯᱩᱡᱟᱹᱭᱟ᱾ ᱛᱚ ᱵᱟᱦᱟ ᱯᱩᱡᱟᱹ ᱵᱟᱲᱟ ᱠᱟᱛᱮ ᱚᱱᱟᱨᱮ ᱟᱹᱰᱤ ᱵᱤᱫᱷᱤ ᱵᱤᱫᱷᱟᱱ ᱛᱮ ᱟᱵᱚ ᱧᱮᱞ ᱢᱮ, ᱨᱟᱝ ᱛᱮ ᱵᱟᱵᱚᱱ ᱨᱟᱝᱚᱜᱼᱟ, ᱚᱱᱟ ᱫᱟᱜ ᱛᱮᱜᱮ ᱟᱵᱚ ᱵᱚᱱ ᱠᱷᱩᱥᱤ ᱵᱚᱱ ᱢᱟᱱᱟᱣᱟ ᱵᱟᱦᱟ ᱯᱚᱨᱚᱵᱽ ᱨᱮ᱾ ᱛᱚ ᱟᱵᱚᱣᱟᱜ ᱯᱚᱨᱚᱵᱽ ᱫᱚ ᱟᱹᱰᱤ ᱯᱚᱵᱤᱛᱨᱚ ᱜᱮᱭᱟ, ᱞᱮᱠᱤᱱ ᱟᱵᱚ ᱥᱚᱢᱟᱡᱽ ᱨᱮᱱ ᱦᱚᱲ ᱱᱤᱛᱚᱜ ᱮᱠᱡᱩᱴ ᱦᱩᱭᱩᱜ ᱨᱮᱱᱟᱜ ᱡᱟᱹᱨᱩᱲᱟᱛ ᱦᱮᱱᱟᱜᱼᱟ᱾ ᱛᱚᱵᱮ ᱜᱮ ᱟᱵᱚᱨᱮᱱ ᱫᱷᱟᱨᱢᱤᱠ ᱥᱛᱷᱚᱞ ᱨᱮᱱ ᱫᱮᱵᱤ ᱫᱮᱵᱛᱟ ᱠᱚ ᱵᱟᱪᱞᱟᱜ ᱛᱟᱵᱚᱱᱟ᱾ ᱱᱤᱛᱚᱜ ᱚᱸᱰᱮ ᱧᱮᱞ ᱯᱮ, ᱡᱮᱱ ᱥᱚᱢᱟᱡᱽ ᱨᱮᱱ ᱦᱮᱱᱟᱜ ᱠᱚᱣᱟ, ᱜᱚᱴᱟ ᱵᱩᱨᱩ ᱠᱚ ᱢᱚᱱᱫᱤᱨ ᱠᱚ ᱵᱮᱱᱟᱣ ᱠᱮᱫᱟ᱾ ᱟᱨ ᱟᱵᱚ ᱫᱚ ᱚᱸᱰᱮ ᱢᱟᱹᱡᱷᱤ ᱛᱷᱟᱱ ᱦᱚᱸ ᱱᱤᱛᱚᱜ ᱡᱮᱭᱥᱮ ᱠᱤ ᱛᱮᱭᱥᱮ ᱦᱮᱱᱟᱜ ᱛᱟᱵᱚᱱᱟ, ᱡᱟᱦᱮᱨ ᱛᱷᱟᱱ ᱦᱚᱸ ᱤᱱᱠᱟᱹ ᱜᱮ ᱦᱮᱱᱟᱜ ᱛᱟᱵᱚᱱᱟ᱾ ᱛᱚ ᱟᱵᱚ ᱫᱚ ᱛᱤᱥ ᱵᱚᱱ, ᱟᱵᱚ ᱫᱚᱵᱚᱱ ᱮᱴᱟᱜ ᱦᱚᱲᱟᱜ ᱧᱮᱞ ᱠᱟᱛᱮ ᱦᱚᱸ ᱟᱵᱚ ᱵᱚᱱ ᱥᱩᱫᱷᱨᱟᱹᱜᱼᱟ? ᱡᱟ ᱵᱤᱥᱥᱚ ᱥᱛᱷᱚᱞ ᱨᱮᱱᱟᱜ ᱢᱟᱹᱡᱷᱤ ᱛᱷᱟᱱ ᱠᱟᱱᱟ, ᱚᱱᱟ ᱫᱚ ᱮᱠᱫᱚᱢ ᱟᱵᱚ ᱫᱚ ᱯᱩᱨᱟᱹ ᱵᱟᱲᱦᱤᱭᱟᱹ ᱛᱮ ᱛᱟᱦᱮᱱ ᱡᱟᱹᱨᱩᱲ ᱠᱟᱱᱟ᱾ ᱦᱟᱨ ᱦᱚᱲ ᱦᱮᱡ ᱠᱟᱛᱮ ᱚᱸᱰᱮ ᱠᱚ ᱧᱮᱞ ᱠᱮᱭᱟ ᱠᱚ, ᱢᱮᱱ ᱠᱮᱭᱟ, "ᱵᱟᱝ, ᱛᱤᱱᱟᱹᱜ ᱢᱚᱡᱽ ᱢᱟᱨᱟᱝ ᱵᱩᱨᱩ ᱨᱮ ᱢᱟᱹᱡᱷᱤ ᱛᱷᱟᱱ ᱦᱮᱱᱟᱜ ᱛᱟᱵᱚᱱᱟ᱾" ᱧᱮᱞ ᱛᱮᱦᱚᱸ ᱡᱮᱢᱚᱱ ᱠᱚ ᱟᱠᱚᱨᱥᱤᱛ ᱠᱚᱜᱼᱟ᱾ ᱞᱮᱠᱤᱱ ᱟᱵᱚ ᱢᱟ ᱱᱚᱰᱮ ᱢᱟ ᱦᱚᱲ ᱢᱟ ᱛᱟᱨᱦᱟᱥ ᱱᱟᱦᱟᱥ ᱦᱟᱱᱛᱮ ᱱᱟᱛᱮ ᱦᱮᱱᱟᱜ ᱵᱚᱱᱟ, ᱱᱩᱭ ᱞᱟᱦᱟ ᱦᱟᱹᱱᱤ ᱞᱟᱦᱟ, ᱵᱤᱵᱟᱫ ᱨᱮᱜᱮ ᱯᱟᱭᱫᱟ, ᱪᱟᱦᱮ ᱨᱟᱡᱽᱱᱤᱛᱤᱠ ᱥᱛᱚᱨ ᱨᱮ ᱟᱵᱚ ᱠᱚ ᱦᱟᱱᱛᱮ ᱪᱷᱤᱨ ᱪᱷᱟᱹᱛᱩᱨᱮᱫ ᱵᱚᱱᱟ᱾ ᱚᱱᱟ ᱠᱚᱫᱚ ᱤᱠᱟᱹᱣᱟᱜ ᱡᱟᱹᱨᱩᱲ ᱠᱟᱱᱟ᱾ ᱱᱤᱛᱚᱜ ᱟᱵᱚ ᱮᱠ ᱥᱚᱝᱜᱚᱴᱷᱚᱱ ᱦᱩᱭ ᱠᱟᱛᱮ ᱢᱟᱨᱟᱝ ᱵᱩᱨᱩ ᱵᱚᱱ ᱵᱟᱧᱪᱟᱣᱮ, ᱟᱨ ᱩᱱᱤ ᱱᱤᱛ ᱚᱠᱟ ᱞᱮᱠᱟ ᱠᱚ ᱫᱤᱠᱠᱟᱛ ᱨᱮ ᱦᱮᱱᱟᱭᱟ, ᱡᱮᱱ ᱥᱚᱢᱟᱡᱽ ᱥᱮᱫ ᱠᱷᱚᱱ ᱩᱱᱤ ᱫᱤᱠᱠᱟᱛ ᱦᱮᱱᱟᱭᱟ, ᱟᱵᱚ ᱯᱨᱚᱥᱟᱥᱚᱱ ᱢᱟᱫᱷᱭᱟᱢ ᱛᱮᱦᱚᱸ ᱩᱱᱤ ᱠᱚ ᱛᱟᱞᱟᱣ ᱟᱠᱟᱫ ᱛᱟᱵᱚᱱᱟ᱾ ᱟᱫᱚ ᱪᱮᱫᱟᱜ ᱱᱤᱝᱠᱟᱹ ᱫᱚ? ᱛᱤᱱᱟᱹᱜ ᱫᱤᱱ ᱱᱤᱝᱠᱟᱹ ᱫᱚ ᱟᱵᱚ ᱫᱚᱵᱚᱱ ᱥᱳᱥᱟᱱᱚᱜᱼᱟ? ᱮᱠ ᱛᱚ ᱟᱵᱚᱨᱮᱱ ᱦᱟᱯᱲᱟᱢ ᱠᱚ ᱩᱱᱟᱹᱜ ᱢᱮᱦᱱᱚᱛ ᱠᱟᱛᱮ ᱩᱱᱟᱹᱜ ᱠᱚ ᱯᱨᱤᱵᱷᱤ ᱠᱟᱣᱩᱱᱥᱤᱞ ᱞᱚᱱᱰᱚᱱ ᱠᱷᱚᱱ ᱠᱚ ᱡᱤᱛᱟᱹᱣ ᱦᱮᱡ ᱮᱱᱟ, ᱟᱨ ᱱᱤᱛ ᱚᱱᱟ ᱨᱮᱱᱟᱜ ᱵᱟᱵᱚᱱ ᱫᱟᱲᱮᱭᱟᱜ ᱠᱟᱱᱟ᱾ ᱱᱤᱛ ᱢᱟ ᱟᱵᱚᱨᱮᱱ ᱥᱚᱨᱠᱟᱨ, ᱟᱵᱚᱣᱟᱜ ᱱᱤᱛᱚᱜ ᱵᱚᱱ ᱥᱩᱠᱷᱤ ᱥᱚᱢᱯᱚᱱᱱᱚ ᱵᱚᱱ, ᱯᱟᱹᱦᱤᱞ ᱢᱟ ᱵᱷᱟᱜᱽᱣᱟ ᱛᱮᱜᱮ ᱦᱚᱲ ᱠᱚ ᱛᱟᱦᱮᱸ ᱠᱟᱱᱟ, ᱤᱱᱟᱹᱜ ᱠᱚ ᱫᱟᱲᱮᱭᱟᱫᱟ᱾ ᱟᱨ ᱱᱤᱛ ᱢᱟ ᱮᱠ ᱥᱮ ᱮᱠ ᱦᱚᱲ ᱠᱤᱥᱟᱹᱬ ᱮᱱᱟ ᱠᱚ, ᱵᱨᱟᱱᱰᱮᱰ ᱵᱨᱟᱱᱰᱮᱰ ᱦᱚᱲ ᱠᱚ ᱵᱮᱱᱟᱣᱮᱱ ᱛᱟᱵᱚᱱᱟ, ᱯᱚᱭᱥᱟ ᱠᱟᱹᱣᱰᱤ ᱣᱟᱞᱟ ᱦᱚᱲ ᱠᱚ ᱵᱮᱱᱟᱣᱮᱱ ᱛᱟᱵᱚᱱᱟ, ᱱᱚᱠᱨᱤ ᱪᱟᱹᱠᱨᱤ ᱥᱮ ᱟᱪᱪᱷᱟ ᱟᱪᱪᱷᱟ ᱡᱟᱭᱜᱟ ᱨᱮ ᱦᱮᱱᱟᱜ ᱠᱚ ᱛᱟᱵᱚᱱᱟ ᱦᱚᱲ᱾ ᱟᱨ ᱱᱤᱛᱚᱜ ᱢᱟ ᱟᱵᱚ ᱱᱤᱝᱠᱟᱹ ᱩᱱᱟᱹᱜ ᱵᱩᱫᱽᱫᱷᱤᱡᱤᱵᱤ ᱦᱩᱭ ᱠᱟᱛᱮ ᱦᱚᱸ ᱟᱵᱚ ᱢᱟ ᱱᱤᱛ ᱢᱟ ᱛᱟᱦᱟᱥ ᱱᱟᱦᱟᱥ ᱦᱮᱱᱟᱜ ᱵᱚᱱᱟ᱾ ᱚᱱᱟᱛᱮ ᱤᱧ ᱥᱮᱫ ᱠᱷᱚᱱ ᱱᱚᱣᱟ ᱜᱤᱧ ᱱᱮᱦᱚᱨ ᱮᱫᱟ ᱟᱵᱚ ᱥᱟᱱᱛᱟᱲ ᱥᱚᱢᱟᱡᱽ ᱨᱮᱱ ᱦᱚᱲ ᱴᱷᱮᱱ, ᱵᱚᱞᱮ ᱱᱤᱛᱚᱜ ᱮᱠᱡᱩᱴ ᱦᱩᱭ ᱠᱟᱛᱮ ᱢᱟᱨᱟᱝ ᱵᱩᱨᱩ ᱵᱚᱱ ᱵᱟᱪᱞᱟᱣ ᱢᱟ᱾ ᱡᱚᱦᱟᱨ᱾ ᱟᱢᱟᱜ ᱩᱯᱨᱩᱢ? ᱤᱧ ᱫᱚ ᱯᱨᱚᱵᱤᱱ ᱠᱩᱢᱟᱨ ᱢᱩᱨᱢᱩ, ᱟᱨ ᱵᱚᱨᱛᱚᱢᱟᱱ ᱨᱮ ᱱᱤᱛᱚᱜ ᱡᱤᱞᱟ ᱯᱚᱨᱤᱥᱚᱫ ᱥᱚᱫᱚᱥᱥᱚ ᱦᱚᱸ ᱠᱟᱹᱱᱟᱹᱧ ᱟᱨ ᱟᱹᱫᱤᱵᱟᱹᱥᱤ ᱪᱷᱟᱛᱨ ᱥᱚᱝᱜᱷ ᱨᱮᱱ ᱠᱮᱱᱫᱨᱤᱭᱚ ᱥᱚᱝᱜᱚᱴᱷᱚᱱ ᱥᱚᱪᱤᱵᱽ᱾